ᱰᱨᱟᱢᱟᱭ᱾ ᱮᱭ, ᱪᱮᱫ ᱮᱢ ᱠᱚᱭᱚᱜ ᱛᱷᱤᱨ ᱠᱟᱜᱼᱟ? ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱢᱤᱫ ᱡᱮᱠᱷᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱟᱠᱟᱱᱟᱹᱧ᱾ ᱟᱨ ᱛᱮᱦᱮᱧ ᱫᱚ ᱡᱷᱚᱛᱚ ᱦᱚᱲ ᱢᱮᱥᱟ ᱠᱟᱛᱮ ᱜᱮ ᱢᱮᱱᱟᱜ ᱞᱮᱭᱟ᱾ ᱟᱨ ᱨᱮᱰᱤ ᱠᱟᱱᱟᱞᱮ, ᱧᱮᱞ ᱫᱟᱲᱮᱭᱟᱜ ᱠᱟᱱᱟ ᱯᱮ, ᱥᱟᱡ ᱥᱟᱯᱲᱟᱣ ᱠᱟᱛᱮ ᱵᱮᱜᱽ ᱠᱚ ᱡᱷᱚᱛᱚ ᱜᱩᱪᱷᱟᱹᱣ ᱦᱩᱭ ᱪᱟᱵᱟ ᱟᱠᱟᱱᱟ᱾ ᱱᱚᱰᱮ ᱡᱷᱚᱛᱚ ᱵᱮᱜᱽ ᱢᱮᱱᱟᱜ ᱛᱟᱞᱮᱭᱟ᱾ ᱟᱨ ᱱᱤᱛᱚᱜ ᱩᱰᱩᱠᱚᱜ ᱠᱟᱱᱟᱞᱮ ᱯᱟᱴᱟᱵᱤᱸᱫᱟᱹ ᱞᱟᱹᱜᱤᱫ᱾ ᱛᱚ ᱡᱷᱚᱛᱚ ᱨᱮᱰᱤ ᱠᱟᱱᱟ ᱠᱚ᱾ ᱪᱮᱠᱟ ᱧᱮᱞᱚᱜ ᱠᱟᱱᱟ ᱞᱤᱯᱥᱴᱤᱠ ᱫᱚ? ᱠᱮᱢᱮᱨᱟ ᱨᱮ ᱪᱮᱠᱟ ᱧᱮᱞᱚᱜ ᱠᱟᱱᱟ? ᱦᱮᱸᱫᱮ ᱦᱮᱸᱫᱮ ᱧᱮᱞᱚᱜ ᱠᱟᱱᱟ ᱥᱮ? ᱰᱟᱹᱝᱨᱤ ᱞᱮᱠᱟ᱾ ᱠᱚᱱᱡᱩᱨᱤᱝ ᱯᱟᱨᱴ 2 ᱞᱮᱠᱟ ᱧᱮᱞᱚᱜ ᱠᱟᱱᱟ ᱤᱧᱟᱹᱜ ᱯᱩᱨᱟᱹ ᱞᱩᱴᱤᱴᱟ ᱪᱮᱠᱟ᱾ ᱟᱨ ᱱᱤᱛᱚᱜ ᱚᱲᱟᱜ ᱨᱮ ᱠᱟᱹᱴᱤᱡ ᱧᱩᱛ ᱧᱩᱛ ᱧᱮᱞᱚᱜ ᱠᱟᱱᱟ, ᱚᱱᱟ ᱠᱷᱟᱹᱛᱤᱨ ᱛᱮ ᱢᱚᱱᱮ ᱱᱚᱝᱠᱟ ᱧᱮᱞᱚᱜ ᱠᱟᱱᱟ, ᱵᱟᱝᱠᱷᱟᱱ ᱱᱚᱣᱟ ᱢᱮᱪᱤᱝ ᱢᱮᱪᱤᱝ ᱞᱟᱜᱟᱣ ᱠᱟᱹᱧ᱾ ᱠᱟᱹᱴᱤᱡ ᱪᱟᱞᱟᱜ ᱠᱟᱹᱱᱟᱹᱧ ᱯᱟᱴᱟᱵᱤᱸᱫᱟᱹ, ᱛᱚ ᱥᱟᱡᱟᱣ ᱵᱟᱡᱟᱣ ᱠᱟᱛᱮ ᱫᱚ ᱪᱟᱞᱟᱣ ᱦᱩᱭᱩᱜᱼᱟ ᱥᱮ᱾ ᱟᱨ ᱱᱚᱣᱟ ᱦᱩᱴᱴᱟᱹ ᱜᱮ ᱯᱞᱮᱱ ᱦᱩᱭ ᱠᱟᱱᱟ, ᱦᱩᱴᱴᱟᱹ ᱜᱮ, ᱯᱨᱚᱛᱷᱚᱢ ᱠᱷᱚᱱ ᱚᱱᱠᱟ ᱯᱨᱤ ᱯᱞᱮᱱ ᱵᱟᱝ ᱛᱟᱦᱮᱸ ᱞᱮᱱᱟ᱾ ᱟᱨ ᱠᱟᱹᱴᱤᱡ ᱵᱚᱱ ᱢᱟ ᱠᱟᱹᱴᱤᱡ ᱨᱩᱣᱟᱹᱜ ᱠᱟᱱᱟᱭ, ᱚᱱᱟ ᱠᱷᱟᱹᱛᱤᱨ ᱛᱮ ᱵᱟᱭ ᱦᱤᱡᱩᱜ ᱠᱟᱱᱟ ᱠᱮᱢᱮᱨᱟ ᱥᱟᱢᱟᱝ ᱨᱮ, ᱩᱱᱤ ᱠᱟᱹᱴᱤᱡ ᱨᱩᱣᱟᱹᱜ ᱠᱟᱱᱟᱭ᱾ ᱟᱨ ᱦᱚᱸ, ᱵᱩᱠ ᱟᱠᱟᱭ᱾ ᱪᱚᱞᱚ, ᱪᱚᱞᱚ, ᱪᱚᱞᱚ᱾ ᱪᱚᱞᱚ, ᱥᱟᱵ ᱢᱮ᱾ ᱵᱮᱜᱽ ᱫᱚ? ᱚᱱᱮ ᱚᱱᱟ ᱛᱤᱱᱟᱹᱜ ᱵᱮᱜᱽ ᱵᱟᱵᱤᱱ ᱧᱟᱢᱮᱜᱼᱟ? ᱪᱚᱞᱚ, ᱱᱚᱣᱟ ᱵᱮᱜᱽ ᱥᱟᱵ ᱢᱮ ᱟᱢ᱾ ᱱᱚᱣᱟ ᱫᱚ ᱟᱢᱟᱜ ᱥᱟᱵ ᱨᱮᱱᱟᱜ, ᱦᱟᱱᱟ ᱫᱚ ᱢᱟᱹᱭ ᱮᱢᱟᱹᱧ᱾ ᱟᱢᱟᱜ ᱵᱮᱜᱽ ᱥᱟᱵ ᱢᱮ᱾ ᱱᱚᱣᱟ ᱢᱟ ᱟᱢ, ᱱᱚᱣᱟ ᱫᱚ ᱟᱢ᱾ ᱱᱚᱣᱟ ᱟᱢ ᱞᱟᱹᱜᱤᱫ? ᱦᱳᱭ᱾ ᱟᱨ ᱵᱟᱯᱤ ᱫᱚ ᱱᱤᱛ ᱫᱚ ᱮᱠᱞᱟ ᱪᱟᱵᱟᱭᱮᱱᱟᱭ᱾ ᱴᱟᱴᱟ᱾ ᱪᱚᱞᱚ, ᱪᱚᱞᱚ, ᱟᱢ ᱪᱚᱞᱚ᱾ ᱵᱟᱯᱨᱮ, ᱱᱚᱣᱟ ᱢᱟ ᱟᱹᱰᱤ ᱵᱷᱟᱨᱤ ᱜᱮ ᱫᱚ᱾ ᱛᱚ ᱱᱤᱛᱚᱜ ᱩᱰᱩᱠ ᱦᱩᱭ ᱱᱟᱞᱮ ᱡᱷᱚᱛᱚ ᱦᱚᱲᱛᱮ᱾ ᱪᱮᱫ? ᱦᱮᱸ, ᱪᱮᱫ ᱯᱨᱚᱵᱞᱮᱢ ᱦᱩᱭ ᱠᱟᱱᱟ ᱚᱸᱰᱮ? ᱪᱮᱫ ᱦᱩᱭᱩᱜ ᱠᱟᱱᱟ ᱵᱟᱹᱞᱤᱧ ᱵᱟᱲᱟᱭᱟ ᱟᱹᱞᱤᱧ ᱚᱸᱰᱮ ᱛᱷᱟᱱᱟ ᱵᱷᱤᱛᱤᱨ ᱨᱮ᱾ ᱴᱟᱴᱟ᱾ ᱦᱤᱡᱩᱜ᱾ ᱱᱤᱛᱚᱜ ᱯᱩᱨᱟᱹ ᱟᱞᱚ ᱨᱮ ᱦᱮᱡ ᱠᱟᱹᱱᱟᱹᱧ᱾ ᱢᱟᱱᱮ ᱱᱤᱛᱚᱜ ᱢᱟᱱᱮ ᱧᱮᱞᱚᱜ ᱠᱟᱱᱟ, ᱪᱮᱠᱟ ᱧᱮᱞᱚᱜ ᱠᱟᱹᱱᱟᱹᱧ ᱥᱮ ᱵᱟᱝᱟ᱾ ᱤᱧ ᱪᱮᱫᱟᱜ ᱪᱚ ᱱᱚᱣᱟ ᱞᱤᱯᱥᱴᱤᱠ ᱟᱨ ᱠᱟᱞᱟᱨ ᱴᱟ ᱪᱮᱠᱟ ᱪᱚ ᱢᱟᱱᱮ ᱵᱷᱩᱛ ᱵᱷᱩᱛ ᱞᱮᱠᱟ ᱧᱮᱞᱚᱜ ᱠᱟᱱᱟ᱾ ᱟᱪᱪᱷᱟ, ᱜᱟᱱᱚᱜ᱾ ᱱᱚᱝᱠᱟ ᱠᱟᱹᱴᱤᱡ ᱩᱛᱯᱟᱴᱟᱝ ᱢᱟᱱᱮ ᱥᱟᱡᱟᱣ ᱞᱮᱠᱷᱟᱱ ᱜᱮ ᱡᱷᱚᱛᱚ ᱦᱚᱲ ᱠᱚᱭᱚᱜ ᱟᱠᱚ᱾ ᱟᱨ ᱱᱩᱠᱤᱱ ᱵᱮᱜᱽ ᱠᱚ ᱥᱟᱵ ᱠᱟᱛᱮ ᱥᱟᱢᱟᱝ ᱨᱮ ᱪᱟᱞᱟᱜ ᱠᱟᱱᱟ ᱠᱤᱱ, ᱟᱨ ᱱᱩᱭ ᱫᱚ ᱠᱟᱹᱴᱤᱡ ᱠᱟᱹᱴᱤᱡ ᱦᱚᱲᱢᱚ ᱠᱷᱟᱨᱟᱯ ᱜᱮᱛᱟᱭᱟ, ᱵᱟᱝᱠᱷᱟᱱ ᱱᱤᱛᱚᱜ ᱟᱨᱚ ᱡᱳᱥ ᱨᱮ ᱪᱟᱞᱟᱣ ᱠᱚᱜᱼᱟ ᱞᱮ ᱦᱩᱱᱟᱹᱝ᱾ ᱜᱟᱹᱰᱤ ᱥᱮᱴᱮᱨ ᱦᱩᱭᱱᱟᱭ, ᱱᱩᱭ ᱜᱟᱹᱰᱤ ᱰᱤᱠᱤ ᱠᱷᱩᱞᱟᱹᱣ ᱢᱮ ᱛᱟᱢᱮ ᱯᱟᱹᱪᱷᱞᱟᱹ᱾ ᱦᱩᱭᱩᱜᱼᱟ᱾ ᱦᱮᱸ, ᱚᱱᱟ ᱫᱚ ᱤᱧ ᱥᱟᱢᱱᱟ ᱨᱮᱜᱮ᱾ ᱫᱮ, ᱱᱚᱣᱟᱧ ᱥᱟᱵᱮᱫ ᱟᱹᱧ᱾ ᱥᱟᱵᱚᱜ ᱠᱟᱱᱟ᱾ ᱦᱩᱭᱩᱜ ᱠᱟᱱᱟ ᱥᱮ? ᱠᱷᱟᱹᱞᱤ ᱪᱷᱤᱸᱲ ᱪᱷᱤᱸᱲ ᱨᱮᱜᱮ ᱢᱮᱱᱟᱜᱼᱟ᱾ OTP᱾ ᱜᱟᱹᱰᱤ ᱨᱮ ᱫᱩᱲᱩᱵ ᱦᱩᱭ ᱠᱟᱱᱟᱞᱮ ᱟᱨ ᱯᱩᱨᱟᱹ ᱡᱮᱢ᱾ ᱟᱨ ᱴᱨᱮᱱ ᱢᱮᱱᱟᱜᱼᱟ 5:30ᱴᱟ ᱨᱮ, ᱱᱤᱛᱚᱜ ᱚᱞᱨᱮᱰᱤ 4:30ᱴᱟ ᱵᱟᱡᱟᱣ ᱦᱩᱭᱱᱟ᱾ ᱟᱨ ᱦᱳᱭ, ᱯᱟᱴᱟᱵᱤᱸᱫᱟᱹ ᱪᱟᱞᱟᱜ ᱨᱮᱱᱟᱜ ᱚᱱᱠᱟ ᱯᱞᱮᱱ ᱢᱟ ᱵᱟᱝ ᱛᱟᱦᱮᱸ ᱞᱮᱱᱟ ᱮᱠᱪᱩᱭᱮᱞᱤ᱾ ᱱᱚᱰᱮ ᱠᱷᱚᱱ ᱜᱮ ᱨᱩᱣᱟᱹᱲ ᱴᱟᱭᱤᱢ ᱨᱮ ᱧᱮᱞ ᱠᱮᱜᱼᱟ ᱞᱮ ᱡᱮ ᱟᱹᱰᱤ ᱪᱚᱨᱚᱠ ᱜᱟᱱᱚᱜ ᱠᱟᱱᱟ ᱟᱨ ᱢᱟᱢᱟ ᱛᱟᱠᱚ ᱪᱟᱞᱟᱜ ᱠᱟᱱᱟ, ᱚᱱᱟ ᱠᱷᱟᱹᱛᱤᱨ ᱛᱮ ᱟᱞᱮ ᱦᱚᱸ ᱵᱚᱞᱚ ᱛᱟᱨᱟᱜ ᱠᱟᱱᱟᱞᱮ᱾ ᱵᱟᱝᱠᱷᱟᱱ ᱛᱮᱦᱮᱧ ᱠᱷᱚᱱ ᱜᱮ ᱥᱴᱟᱨᱴ ᱟᱠᱟᱱᱟ ᱟᱨ ᱛᱮᱦᱮᱧ ᱥᱮᱱ ᱥᱮᱱ ᱛᱮ ᱟᱞᱮ ᱫᱚ ᱯᱩᱨᱟᱹ ᱟᱹᱭᱩᱵᱚᱜ ᱟᱞᱮ ᱱᱟᱦᱟᱜ᱾ ᱛᱚ ᱛᱮᱦᱮᱧ ᱫᱚ ᱩᱱᱟᱹᱜ ᱴᱟ ᱪᱟᱞᱟᱜ ᱟᱞᱮ ᱥᱮ ᱵᱟᱝᱟ ᱚᱱᱟ ᱦᱚᱸ ᱵᱟᱝ ᱞᱟᱹᱭ ᱫᱟᱲᱮᱭᱟᱜ ᱠᱟᱹᱱᱟᱹᱧ, ᱛᱚᱵᱮ ᱜᱟᱯᱟ 7 ᱛᱟᱹᱨᱤᱠᱷ ᱫᱚ ᱰᱮᱯᱷᱤᱱᱮᱴᱞᱤ ᱪᱟᱞᱟᱜ ᱟᱞᱮ᱾ ᱱᱤᱛᱚᱜ ᱫᱚ ᱥᱮᱴᱮᱨ ᱦᱩᱭ ᱱᱟᱞᱮ ᱦᱟᱣᱲᱟ ᱥᱴᱮᱥᱚᱱ ᱛᱮ᱾ ᱚᱱᱮ ᱚᱸᱰᱮ ᱦᱟᱣᱲᱟ ᱥᱴᱮᱥᱚᱱ, ᱟᱨ ᱱᱩᱠᱩ ᱱᱚᱰᱮ᱾ ᱛᱤᱱᱟᱹᱜ ᱦᱟᱛᱟᱣ ᱠᱮᱜᱼᱟ ᱟᱨ ᱪᱮᱫ ᱡᱟᱹᱥᱛᱤ ᱦᱟᱛᱟᱣ ᱠᱮᱜᱼᱟ ᱥᱮ ᱯᱚᱭᱥᱟ? ᱪᱮᱫ ᱞᱮᱠᱟᱢ ᱡᱟᱹᱥᱛᱤ ᱦᱟᱛᱟᱣ ᱠᱮᱜᱼᱟ? ᱦᱳᱭ, 120 ᱮᱢᱟᱫᱮ ᱛᱮ ᱟᱨᱚ 50 ᱴᱟᱠᱟ ᱠᱚᱭ ᱠᱮᱫᱟ᱾ ᱩᱱᱤ ᱞᱟᱹᱭ, ᱟᱨ ᱩᱱᱤ ᱪᱮᱫ ᱞᱟᱹᱭ ᱠᱮᱜᱼᱟ? ᱢᱤᱫᱴᱟᱝ ᱢᱤᱫᱴᱟᱝ, 115᱾ ᱫᱟ, ᱩᱱᱤ ᱞᱟᱹᱭ ᱠᱮᱜᱼᱟ, ᱢᱤᱫᱴᱟᱝ ᱢᱤᱫᱴᱟᱝ ᱛᱩᱨᱩᱭ᱾ ᱩᱱᱤ ᱪᱮᱫ ᱞᱟᱹᱭ ᱞᱮᱭᱟ? ᱢᱤᱫᱴᱟᱝ ᱢᱤᱫᱴᱟᱝ ᱛᱩᱨᱩᱭ᱾ ᱚᱱᱟ ᱦᱟᱛᱟᱣ ᱞᱮᱜᱮ ᱵᱚᱱ ᱟᱨ ᱟᱵᱚᱣᱟᱜ ᱡᱤᱱᱤᱥ ᱠᱚ, ᱛᱟᱨᱯᱚᱨᱮ ᱰᱤᱥᱠᱟᱥᱚᱱ ᱪᱟᱹᱞᱩᱜᱼᱟ᱾ ᱱᱩᱭ, ᱱᱚᱣᱟ ᱮᱢᱟᱭ ᱢᱮ᱾ ᱤᱧᱟᱹᱜ ᱫᱮ, ᱤᱧᱟᱹᱜ ᱟᱜᱮ ᱚᱱᱟ ᱟᱢ ᱞᱟᱫᱮ ᱢᱮ᱾ ᱤᱧᱟᱹᱜ ᱫᱮ, ᱞᱟᱫᱮᱧ ᱢᱮ᱾ ᱦᱩᱭᱱᱟ? ᱡᱚᱛᱚ ᱟᱹᱜᱩ ᱠᱮᱜᱼᱟ ᱯᱮ? ᱛᱚ ᱪᱚᱞᱚ, ᱱᱤᱛᱚᱜ ᱥᱟᱢᱟᱝ ᱥᱮᱱ᱾ ᱟᱨ ᱦᱮᱸ, ᱟᱢ ᱪᱮᱫ ᱞᱟᱹᱭ ᱠᱮᱜᱼᱟᱢ? ᱢᱤᱫᱴᱟᱝ ᱢᱤᱫᱴᱟᱝ ᱛᱩᱨᱩᱭ, ᱟᱨ ᱦᱩᱭ ᱠᱟᱱᱟ 160᱾ ᱟᱨᱮ, ᱦᱤᱲᱤᱧ ᱠᱤᱧ, ᱠᱚᱱᱯᱷᱤᱭᱩᱡᱽ ᱮᱱᱟᱹᱧ᱾ ᱮᱠᱪᱩᱭᱮᱞᱤ, ᱩᱵᱮᱨ ᱨᱮ ᱫᱮᱠᱷᱟᱭᱮᱫ ᱛᱟᱦᱮᱱᱮ ᱵᱟᱨᱭᱟ ᱯᱚᱱᱮ ᱛᱩᱨᱩᱭ᱾ ᱵᱟᱨᱭᱟ ᱯᱚᱱᱮ ᱛᱩᱨᱩᱭ? ᱦᱳᱭ, 246᱾ ᱛᱚ ᱚᱞᱟ ᱨᱮᱫᱚ ᱠᱚᱢ ᱫᱮᱠᱷᱟ ᱠᱮᱜᱼᱟᱭ, ᱛᱚ ᱤᱧ ᱱᱚᱣᱟ ᱵᱩᱠᱤᱝ ᱠᱤᱧ᱾ ᱟᱫᱚ ᱦᱤᱲᱤᱧ ᱠᱮᱜ ᱟᱹᱧ ᱡᱮ ᱛᱩᱨᱩᱭ ᱞᱟᱥᱴ ᱨᱮ ᱩᱭᱦᱟᱹᱨᱤᱧ, ᱚᱱᱟ ᱛᱤᱱᱟᱹᱝ ᱚᱠᱚᱭ ᱯᱷᱳᱱᱮᱫ ᱠᱟᱱᱟ? ᱪᱚᱞᱚ, ᱪᱚᱞᱚ, ᱯᱷᱳᱱ ᱦᱮᱡ ᱦᱩᱭᱱᱟ, ᱞᱚᱜᱚᱱ ᱞᱚᱜᱚᱱ ᱥᱮᱴᱮᱨ ᱦᱩᱭᱩᱜᱼᱟ, ᱵᱟᱝᱠᱷᱟᱱ ᱞᱮᱴᱚᱜᱼᱟ ᱱᱟᱦᱟᱜ᱾ ᱥᱮᱴᱮᱨ ᱠᱟᱛᱮ ᱦᱳᱭ, 17 ᱱᱚᱢᱵᱚᱨ, 17 ᱱᱚᱢᱵᱚᱨ᱾ ᱟᱪᱪᱷᱟ, ᱴᱷᱤᱠ ᱜᱮᱭᱟ᱾ ᱧᱮᱞ ᱢᱮ, ᱢᱟᱢᱟ ᱛᱟᱠᱚᱣᱟᱜ ᱦᱚᱸ ᱚᱱᱟ ᱵᱚᱜᱤ ᱨᱮᱜᱮ ᱛᱟᱦᱮᱸ ᱠᱚᱜᱼᱟ᱾ ᱠᱟᱱᱟ᱾ ᱟᱨ ᱱᱩᱠᱤᱱ ᱫᱚ ᱱᱚᱰᱮ ᱞᱟᱭᱤᱱ ᱮᱢ ᱦᱩᱭᱩᱜᱼᱟ᱾ ᱪᱚᱞᱚ, ᱪᱚᱞᱚ, ᱞᱟᱭᱤᱱ ᱨᱮ ᱛᱤᱸᱜᱩᱱ ᱯᱮ᱾ ᱤᱧᱟᱹᱜ, ᱤᱧᱟᱹᱜ᱾ ᱮᱭ, ᱵᱟᱹᱭ ᱵᱟᱹᱭ ᱛᱮ᱾ ᱪᱚᱞᱚ, ᱪᱚᱞᱚ, ᱦᱟᱱᱟ ᱫᱷᱟᱨᱮ᱾ ᱤᱧᱟᱹᱜ ᱫᱮ, ᱱᱚᱛᱮ᱾ ᱱᱤᱛᱚᱜ ᱫᱚ ᱥᱮᱴᱮᱨ ᱦᱩᱭᱱᱟᱞᱮ, ᱦᱟᱣᱲᱟ ᱨᱮ ᱟᱬᱜᱚ ᱦᱩᱭ ᱟᱠᱟᱱᱟᱞᱮ᱾ ᱱᱤᱛᱚᱜ 5:30 ᱨᱮ ᱢᱮᱱᱟᱜᱼᱟ ᱛᱟᱨᱟᱥᱤᱧ, ᱢᱟᱱᱮ 5:25 PM ᱨᱮ᱾ ᱯᱷᱮᱨ ᱥᱮᱛᱟᱜ ᱫᱚ ᱟᱞᱚᱯᱮ ᱠᱚᱱᱯᱷᱤᱭᱩᱡᱚᱜᱼᱟ, ᱛᱟᱨᱟᱥᱤᱧ ᱨᱮ ᱢᱮᱱᱟᱜ ᱞᱮᱭᱟ᱾ ᱟᱨᱦᱚᱸ ᱟᱞᱮ ᱯᱩᱱ ᱦᱚᱲ ᱢᱟ ᱥᱮᱴᱮᱨ ᱦᱩᱭ ᱠᱟᱱᱟᱞᱮ, ᱟᱞᱮ ᱢᱟ ᱦᱟᱣᱲᱟ ᱠᱷᱚᱱ ᱦᱮᱡ ᱟᱠᱟᱱᱟᱞᱮ, ᱠᱷᱤᱫᱤᱨᱯᱩᱨ ᱠᱷᱚᱱ᱾ ᱟᱨᱦᱚᱸ ᱢᱟᱢᱚ ᱛᱟᱠᱚ ᱦᱤᱡᱩᱜ ᱠᱟᱱᱟ ᱠᱚ, ᱩᱱᱠᱩ ᱫᱚ ᱠᱚᱞᱭᱟᱱᱤ ᱠᱷᱚᱱ᱾ ᱮᱠᱪᱩᱭᱮᱞᱤ ᱩᱱᱠᱩ ᱫᱚ ᱢᱟᱱᱮ ᱪᱮᱫ ᱞᱟᱹᱭ ᱜᱮᱭᱟ ᱠᱚ, ᱚᱲᱟᱜ ᱥᱮᱱ ᱥᱮᱱ ᱞᱮᱱᱟ ᱠᱚ᱾ ᱚᱦᱚ, ᱱᱤᱱᱟᱝ ᱡᱟᱢ ᱱᱚᱰᱮ ᱥᱚᱫᱟᱵᱮᱲᱮ ᱴᱷᱤᱠ ᱴᱷᱟᱠ ᱛᱤᱸᱜᱩ ᱦᱚᱸ ᱵᱟᱠᱚ ᱦᱚᱪᱚᱜᱼᱟ ᱠᱚ᱾ ᱱᱤᱛᱚᱜ ᱱᱟᱜ ᱩᱱᱠᱩ ᱦᱤᱡᱩᱜ ᱞᱟᱹᱜᱤᱫ ᱠᱚ, ᱩᱱᱠᱩ ᱦᱮᱡ ᱯᱚᱨᱮ ᱥᱟᱶ ᱛᱮᱜᱮ ᱪᱟᱞᱟᱜ ᱟᱞᱮ᱾ ᱟᱞᱮ ᱵᱟᱞᱮ ᱵᱟᱲᱟᱭ ᱞᱮ, ᱠᱤᱱᱛᱩ ᱩᱱᱠᱩ ᱫᱚ ᱟᱞᱜᱟ ᱴᱤᱠᱚᱴ ᱜᱮᱫ ᱞᱮᱭᱟ ᱠᱚ, ᱩᱱᱠᱩ ᱫᱚ ᱞᱟᱦᱟ ᱨᱮᱜᱮ ᱴᱤᱠᱚᱴ ᱜᱮᱫ ᱞᱮᱭᱟ᱾ ᱟᱨ ᱟᱞᱮ ᱫᱚ ᱥᱮᱴᱮᱨ ᱮᱱᱟ ᱠᱚ ᱥᱮ? ᱛᱟᱭᱱᱚᱢ ᱛᱮ ᱜᱮᱫ ᱟᱠᱟᱫ ᱞᱮ᱾ ᱛᱚ ᱱᱚᱜᱼᱚᱭ ᱱᱤᱛᱚᱜ ᱥᱮᱴᱮᱨᱚᱜ ᱞᱟᱹᱜᱤᱫ ᱠᱚ, ᱛᱟᱨᱯᱚᱨ ᱪᱟᱞᱟᱜ ᱟᱞᱮ ᱱᱟᱦᱟᱜ᱾ ᱢᱟᱢᱟ ᱥᱮᱴᱮᱨ ᱟᱠᱟᱱᱟ᱾ ᱢᱟᱢᱟ ᱮᱠᱞᱟ ᱜᱮ? ᱟᱨ ᱢᱤᱫ ᱦᱚᱲ ᱥᱮᱴᱮᱨ ᱮᱱᱟᱭ ᱱᱤᱛᱚᱜ, ᱟᱨ ᱵᱟᱫ ᱵᱟᱹᱠᱤ ᱦᱚᱲ ᱜᱮ ᱢᱤᱫ ᱦᱚᱲ ᱢᱤᱫ ᱦᱚᱲ ᱠᱟᱛᱮ ᱦᱤᱡᱩᱜ ᱠᱟᱱᱟ ᱠᱚ ᱡᱚᱛᱚ᱾ ᱴᱨᱮᱱ ᱨᱮ ᱫᱮᱡ ᱦᱩᱭᱱᱟᱞᱮ ᱡᱷᱚᱛᱚ ᱦᱚᱲ ᱛᱮ, ᱟᱨ ᱤᱧ ᱫᱚ ᱮᱠᱞᱟ ᱜᱮ ᱫᱩᱲᱩᱵ ᱟᱠᱟᱱᱟᱹᱧ᱾ ᱟᱨ ᱱᱚᱣᱟ ᱥᱟᱭᱤᱰ ᱨᱮ ᱱᱩᱠᱤᱱ ᱵᱟᱨ ᱦᱚᱲ, ᱟᱨ ᱥᱟᱢᱟᱝ ᱨᱮ ᱢᱮᱱᱟᱜ ᱠᱚᱣᱟ ᱡᱷᱚᱛᱚ᱾ ᱚᱱᱟ ᱥᱤᱴ ᱨᱮ ᱢᱮᱱᱟᱜ ᱠᱚᱣᱟ, ᱱᱚᱣᱟ ᱥᱤᱴ ᱨᱮ ᱢᱮᱱᱟᱜ ᱠᱚᱣᱟ, ᱟᱨ ᱱᱩᱭ ᱫᱚ ᱱᱚᱰᱮ ᱮᱠᱞᱟ ᱜᱮ᱾ ᱟᱢ ᱦᱚᱸ ᱮᱠᱞᱟ ᱤᱧ ᱞᱮᱠᱟ᱾ ᱟᱨ ᱤᱧᱟᱹᱜ ᱦᱚᱸ ᱡᱟᱱᱞᱟ ᱫᱚ ᱫᱚᱨᱠᱟᱨᱚᱜ ᱜᱮᱭᱟ, ᱢᱮᱱᱠᱷᱟᱱ ᱪᱮᱫ ᱪᱤᱠᱟᱹᱭᱟᱹᱧ, ᱱᱚᱝᱠᱟ ᱜᱮ ᱱᱤᱛᱚᱜ ᱮᱠᱞᱟ ᱜᱮ ᱪᱟᱞᱟᱣ ᱦᱩᱭᱩᱜᱼᱟ, ᱵᱟᱝᱠᱷᱟᱱ ᱥᱤᱴ ᱚᱱᱠᱟ ᱞᱟᱥᱴ ᱨᱮ ᱜᱮᱫ ᱟᱠᱟᱫ ᱟᱞᱮ, ᱚᱱᱟ ᱠᱷᱟᱹᱛᱤᱨ ᱚᱱᱠᱟ ᱢᱟᱱᱮ ᱯᱚᱥᱚᱱᱫ ᱢᱚᱛᱚ ᱵᱟᱞᱮ ᱧᱟᱢ ᱟᱠᱟᱫ ᱞᱮ᱾ ᱮᱠᱥᱟᱭᱤᱴᱢᱮᱱᱴ? ᱢᱚᱡᱟ ᱵᱩᱡᱷᱟᱹᱣ ᱛᱚ? ᱯᱩᱨᱟᱹ ᱮᱠᱫᱚᱢ 100 100 ᱨᱮ ᱯᱷᱟᱥᱴ ᱴᱟᱭᱤᱢ ᱪᱟᱞᱟᱜ ᱠᱟᱹᱱᱟᱹᱧ ᱛᱚ, ᱟᱢᱟᱨ ᱥᱚᱵᱷᱟᱜᱭᱚ᱾ ᱴᱨᱮᱱ ᱱᱤᱛᱚᱜ ᱜᱮ ᱟᱲᱟᱜ ᱠᱮᱫ ᱛᱤᱧ, ᱚᱱᱠᱟ ᱠᱚᱭᱚᱜ ᱠᱮᱫ ᱩᱱᱤ ᱵᱷᱟᱵᱤ ᱠᱤ᱾ ᱟᱹᱰᱤ ᱨᱟᱹᱥᱠᱟᱹ, ᱟᱹᱰᱤ ᱨᱟᱹᱥᱠᱟᱹ, ᱦᱮᱸ? ᱨᱟᱹᱥᱠᱟᱹ ᱢᱟᱱᱮ ᱡᱷᱚᱛᱚ ᱦᱚᱲ ᱥᱟᱞᱟᱜ ᱧᱟᱯᱟᱢ ᱦᱩᱭᱩᱜᱼᱟ ᱥᱮ ᱚᱸᱰᱮ, ᱚᱱᱟᱛᱮ ᱮᱠᱥᱟᱭᱤᱴᱢᱮᱱᱴ ᱨᱮ ᱢᱮᱱᱟᱹᱧᱟ᱾ ᱫᱮᱠᱷᱟ ᱜᱮᱞᱮ ᱚᱠᱚᱭ ᱵᱟᱝ, ᱢᱟᱱᱮ ᱚᱠᱚᱭ ᱥᱟᱞᱟᱜ ᱵᱟᱝ ᱫᱮᱠᱷᱟ ᱞᱮᱱᱟ᱾ ᱟᱨ ᱫᱮᱠᱷᱟ ᱞᱮ ᱯᱚᱨᱮ ᱛᱮ ᱢᱮᱛᱟᱹᱧ ᱠᱟᱱᱟ ᱠᱚ ᱡᱮ ᱧᱮᱞ ᱞᱮᱢᱮ ᱚᱸᱰᱮ᱾ ᱩᱱᱠᱩᱱᱟᱜ ᱩᱭᱦᱟᱹᱨ ᱠᱟᱛᱮ ᱫᱟᱞ ᱠᱚᱢᱮ ᱦᱮᱞᱟ᱾ ᱩᱱᱠᱩᱱᱟᱜ ᱩᱭᱦᱟᱹᱨ ᱠᱟᱛᱮ ᱫᱟᱞ ᱠᱚᱢᱮ ᱱᱟᱦᱟᱜ᱾ ᱦᱳᱭ᱾ ᱚᱠᱚᱭ ᱠᱚ ᱫᱚ ᱱᱟᱦᱟᱜ ᱞᱟᱹᱭᱟ ᱠᱚ ᱡᱮ ᱯᱚᱨᱮ ᱧᱮᱞ ᱞᱮᱫ ᱢᱤᱧ᱾ ᱡᱚᱱᱰᱨᱟ ᱜᱮᱭᱟ ᱥᱮ? ᱚ, ᱴᱷᱤᱠ ᱜᱮᱭᱟ᱾ ᱵᱩᱡᱷᱟᱹᱣ, ᱵᱩᱡᱷᱟᱹᱣ᱾ ଲେମ୍ବୁ ଚା। ᱴᱷᱟᱱᱰᱟ ᱥᱟᱵ ᱟᱠᱟᱫᱤᱧᱟ, ᱚᱱᱟ ᱠᱷᱟᱹᱛᱤᱨ ᱛᱮᱜᱮ ᱤᱪᱪᱷᱟᱹ ᱠᱮᱜ ᱤᱧ᱾ ᱱᱩᱠᱤᱱ ᱫᱚ ᱵᱟᱝ ᱧᱩ ᱥᱟᱱᱟᱭᱮᱫ ᱠᱟᱱ ᱛᱟᱦᱮᱱᱟ, ᱤᱧ ᱡᱚᱵᱚᱨᱫᱚᱥᱛᱤ ᱧᱩ ᱦᱚᱪᱚᱭᱮᱫ ᱠᱤᱱᱟᱹᱧ᱾ ᱧᱩ ᱞᱟᱹᱜᱤᱫ᱾ ᱡᱚᱢ ᱡᱚᱢ ᱛᱮ ᱪᱟᱞᱟᱜ ᱟᱵᱚᱱ ᱥᱮ? ᱞᱟᱡ ᱠᱷᱟᱨᱟᱯ ᱠᱟᱛᱮ ᱪᱟᱞᱟᱜᱼᱟ᱾ ᱯᱩᱭᱥᱟᱹ ᱛᱟᱦᱞᱮ ᱨᱩᱣᱟᱹᱲ ᱦᱟᱛᱟᱣ ᱢᱮᱱᱟᱜᱼᱟ᱾ ᱡᱚᱱᱰᱨᱟ, ᱱᱤᱛᱚᱜ ᱡᱚᱱᱰᱨᱟ ᱛᱤ ᱛᱮᱜᱮ ᱡᱚᱢᱮᱜᱼᱟ᱾ ᱮᱠᱞᱟ ᱮᱠᱞᱟ᱾ ᱟᱞᱮ ᱡᱚᱢ ᱦᱩᱭ ᱠᱮᱜᱼᱟ ᱞᱮ᱾ ᱱᱤᱡᱮᱨᱟ ᱛᱤᱱᱟᱹᱜ ᱠᱚᱥᱴᱚ ᱠᱟᱛᱮ ᱫᱩᱲᱩᱵ ᱟᱠᱟᱱᱟ ᱠᱚ, ᱟᱹᱰᱤ ᱫᱟᱭᱟ ᱜᱮ ᱧᱮᱞ ᱠᱮᱫ ᱠᱚᱣᱟᱧ᱾ ᱚᱯᱷᱚᱨ ᱚᱯᱷᱚᱨ ᱠᱮᱫ ᱠᱚᱣᱟᱧ ᱡᱮ ᱛᱟᱭᱱᱚᱢ ᱥᱮᱱ ᱪᱟᱞᱟᱜ ᱯᱮ, ᱚᱠᱚᱭ ᱵᱟᱠᱚ ᱪᱟᱞᱟᱜ ᱠᱟᱱᱟ᱾ ᱱᱤᱛᱚᱜ ᱧᱩᱛ ᱨᱮ ᱪᱮᱫ ᱦᱚᱸ ᱵᱟᱝ ᱧᱮᱞᱚᱜ ᱠᱟᱱᱟ᱾ ᱵᱟᱝ ᱧᱮᱞ ᱧᱟᱢᱮᱫ ᱯᱮᱭᱟᱹᱧ᱾ ᱵᱟᱝ ᱧᱮᱞᱚᱜ ᱠᱟᱱᱟ᱾ ᱟᱨ ᱱᱤᱛᱚᱜ ᱫᱚ ᱡᱷᱟᱲᱜᱨᱟᱢ ᱨᱮ ᱥᱮᱴᱮᱨ ᱮᱱᱟᱞᱮ, ᱠᱤᱱᱛᱩ ᱢᱚᱱᱮ ᱡᱷᱚᱛᱚ ᱦᱚᱲᱟᱜ ᱜᱚᱥᱚ ᱜᱮᱭᱟ, ᱤᱧ ᱪᱮᱫ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱜᱚᱥᱚ ᱫᱚ ᱵᱟᱝᱟ, ᱱᱤᱛᱚᱜ ᱴᱟᱭᱟᱨᱰ ᱪᱟᱵᱟ ᱟᱠᱟᱱᱟ᱾ ᱴᱟᱭᱟᱨᱰ ᱪᱟᱵᱟ ᱟᱠᱟᱱᱟ ᱠᱚ᱾ ᱱᱩᱭ ᱢᱟ ᱡᱟᱹᱯᱤᱫ ᱞᱮᱭᱟᱭ᱾ ᱩᱱᱤ ᱯᱩᱸᱰᱤ ᱫᱚ ᱡᱟᱹᱯᱤᱫ ᱞᱮᱭᱟᱭ᱾ ᱛᱚ ᱪᱟᱞᱟᱜ ᱞᱟᱹᱜᱤᱫ ᱞᱮ, ᱱᱚᱰᱮ ᱠᱷᱚᱱ ᱟᱨᱚ 1 ᱜᱷᱚᱱᱴᱟ ᱦᱚᱨ ᱥᱮ ᱪᱮᱫ? ᱦᱤᱡᱩᱜ ᱠᱟᱱᱟ ᱥᱮ? ᱦᱟᱱᱟ ᱜᱮ ᱴᱷᱤᱠ ᱜᱮᱭᱟ᱾ ᱦᱟᱞᱠᱟ, ᱦᱟᱞᱠᱟ᱾ ᱱᱚᱣᱟ ᱜᱮ, ᱚᱱᱟ ᱤᱭᱮᱞᱳ ᱵᱟᱞᱟ ᱦᱚᱸ᱾ ᱱᱚᱣᱟ ᱜᱮ ᱴᱷᱤᱠ᱾ ᱦᱳᱭ, ᱦᱳᱭ, ᱧᱮᱞᱚᱜ ᱠᱟᱱᱟ᱾ ᱧᱮᱞᱚᱜ ᱠᱟᱱᱟ ᱥᱮ? ᱦᱳᱭ, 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 ᱦᱳᱭ᱾ ᱱᱤᱛᱚᱜ ᱯᱩᱨᱟᱹ ᱴᱨᱮᱱ ᱠᱷᱚᱱ ᱟᱬᱜᱚ ᱠᱟᱛᱮ ᱜᱟᱹᱰᱤ ᱨᱮ ᱫᱮᱡ ᱦᱩᱭ ᱠᱟᱱᱟᱞᱮ ᱪᱟᱞᱟᱜ ᱞᱟᱹᱜᱤᱫ᱾ ᱱᱩᱠᱩ ᱱᱚᱰᱮ ᱫᱩᱲᱩᱵ ᱠᱟᱱᱟ ᱠᱚ᱾ ᱪᱚᱞᱚ, ᱪᱚᱞᱚ᱾ ᱟᱨ ᱱᱤᱛᱚᱜ ᱜᱟᱹᱰᱤ ᱨᱮ ᱢᱮᱱᱟᱜ ᱞᱮᱭᱟ, ᱧᱩᱛᱚᱜ ᱠᱟᱱ ᱛᱟᱦᱮᱸᱫ, ᱚᱱᱟ ᱠᱷᱟᱹᱛᱤᱨ ᱞᱟᱭᱤᱴ ᱠᱚ ᱵᱮᱵᱚᱥᱛᱷᱟ ᱦᱩᱭᱱᱟ᱾ ᱟᱨ ᱱᱤᱛᱚᱜ ᱡᱷᱚᱛᱚ ᱛᱷᱤᱨ ᱮᱱᱟ ᱠᱚ᱾ ᱠᱤᱪᱷᱩ ᱜᱷᱟᱹᱲᱤᱡ ᱞᱟᱦᱟ ᱨᱮ ᱞᱟᱹᱭᱮᱫ ᱛᱟᱦᱮᱸᱫ ᱠᱚ, ᱞᱟᱭᱤᱴ ᱞᱟᱜᱟᱭ ᱯᱮ, ᱨᱚᱲᱟᱞᱮ᱾ ᱠᱮᱢᱮᱨᱟ ᱢᱮᱱ ᱪᱮᱧᱡᱽ ᱮᱱᱟᱭ ᱥᱮ ᱚᱱᱟ ᱠᱷᱟᱹᱛᱤᱨ᱾ ᱟᱪᱪᱷᱟ᱾ ᱞᱟᱹᱭ ᱢᱮ᱾ ᱟᱹᱰᱤ ᱪᱚᱨᱚᱠ ᱢᱤᱨᱚᱨ ᱞᱟᱹᱜᱤᱫ ᱠᱟᱹᱢᱤ ᱦᱚᱪᱚᱭᱟ᱾ ᱱᱩᱠᱩ ᱯᱟᱜᱽᱞᱟ ᱜᱮᱭᱟ ᱠᱚ, ᱦᱮᱞᱟ᱾ ᱱᱩᱭ ᱪᱮᱛᱟᱱ ᱨᱮ ᱟᱞᱚᱯᱮ ᱯᱟᱹᱛᱭᱟᱹᱜᱼᱟ᱾ ᱱᱩᱭ ᱢᱟᱭᱤᱠ ᱞᱟᱜᱟᱣ ᱦᱚᱪᱚ ᱠᱟᱛᱮ ᱤᱧ ᱢᱮᱛᱟ ᱞᱮᱫᱮᱭᱟᱹᱧ ᱡᱮ ᱞᱟᱭᱤᱴ ᱫᱚ ᱟᱞᱚᱢ ᱦᱟᱛᱟᱭᱟ, ᱵᱟᱝ ᱫᱚᱨᱠᱟᱨᱚᱜ ᱡᱟᱹᱥᱛᱤ, ᱠᱤᱱᱛᱩ ᱛᱟᱦᱚᱸ ᱠᱟᱹᱢᱤ ᱫᱚ ᱦᱤᱡᱩᱜᱼᱟ᱾ ᱞᱟᱭᱤᱴ ᱚᱱᱮ ᱡᱮᱱᱛᱮ ᱤᱧ ᱧᱮᱞᱚᱜ ᱠᱟᱹᱱᱟᱹᱧ᱾ ᱟᱨᱮ ᱧᱩᱛ ᱨᱮ ᱱᱤᱛᱚᱜ ᱪᱮᱫᱠᱟ ᱧᱮᱞᱚᱜ ᱠᱟᱱ ᱛᱟᱦᱮᱸᱫ, ᱟᱨ ᱱᱤᱛᱚᱜ ᱯᱩᱨᱟᱹ ᱞᱟᱭᱤᱴ ᱴᱟ ᱧᱩᱨᱩᱜ ᱠᱟᱱᱟ ᱥᱮ? ᱦᱳᱭ, ᱯᱩᱨᱟᱹ ᱡᱮᱱᱛᱮ ᱦᱟᱱᱮ ᱧᱮᱞ ᱯᱮ, ᱜᱟᱹᱰᱤ ᱨᱮᱱᱟᱜ ᱞᱟᱭᱤᱴ ᱦᱚᱸ ᱯᱩᱨᱟᱹ ᱱᱚᱣᱟ ᱞᱟᱭᱤᱴ ᱠᱷᱚᱱ ᱜᱮ ᱦᱤᱡᱩᱜ ᱠᱟᱱᱟ, ᱛᱚ ᱦᱮᱞᱯ ᱟᱠᱟᱱᱟ᱾ ᱴᱷᱤᱠ ᱜᱮᱭᱟ, ᱪᱚᱞᱚ᱾ ᱱᱚᱣᱟ ᱞᱟᱭᱤᱴ ᱛᱤᱨᱮ ᱰᱷᱮᱨ ᱜᱟᱱᱚᱜᱼᱟ ᱢᱟᱥᱮ? ᱱᱚᱝᱠᱟ ᱜᱮ ᱴᱷᱤᱠ ᱵᱩᱡᱷᱟᱹᱜ ᱠᱟᱱᱟ᱾ ᱵᱟᱵᱟ, ᱮᱠᱫᱚᱢ ᱟᱹᱰᱤ ᱡᱳᱨ ᱞᱮ ᱵᱟᱞᱮ ᱫᱟᱲᱮᱭᱟᱜ ᱠᱟᱱᱟ ᱵᱟᱵᱟ᱾ ᱚᱱᱟ ᱢᱟ ᱠᱟᱛᱷᱟ᱾ ᱱᱟᱣᱟ ᱯᱮᱲᱟ ᱞᱮ ᱦᱮᱡ ᱮᱱ ᱞᱮᱠᱟ ᱞᱮ ᱵᱩᱡᱷᱟᱹᱣᱮᱫᱼᱟ᱾ ᱱᱟᱣᱟ ᱫᱚ ᱪᱮᱫ ᱢᱚᱱᱮ ᱦᱩᱭᱩᱜ ᱠᱟᱱᱟ, ᱱᱟᱣᱟ ᱯᱮᱲᱟ᱾ ᱦᱮᱸ, ᱱᱟᱣᱟ ᱯᱮᱲᱟ ᱜᱮ᱾ ᱦᱮᱸ, ᱵᱟᱥ᱾ ᱪᱮᱫ ᱠᱚ ᱜᱮᱜᱮᱨᱟ? ᱢᱟᱱᱫᱤ ᱯᱟᱥ ᱚᱲᱟᱜ ᱨᱮᱧ ᱵᱟᱹᱜᱤ ᱦᱚᱴᱚ ᱠᱮᱜᱼᱟ, ᱱᱤᱛᱚᱜ ᱵᱩᱡᱷᱟᱹᱣ ᱠᱮᱜᱼᱟᱹᱧ᱾ ᱢᱟ᱾ ᱚᱱᱠᱟ ᱫᱚ ᱵᱟᱝ ᱦᱩᱭᱩᱜ ᱜᱮᱭᱟ᱾ ᱢᱟ ᱵᱟᱹᱵᱩ, ᱞᱚᱜᱚᱱ, ᱡᱚᱢ ᱠᱚ ᱵᱟᱵᱚᱱ ᱧᱟᱢᱟ ᱠᱷᱟᱱ᱾ ᱞᱚᱜᱚᱱ, ᱵᱟᱹᱵᱩ᱾ ᱦᱮᱸ, ᱞᱚᱜᱚᱱ ᱞᱚᱜᱚᱱ ᱪᱷᱟᱰᱟ ᱦᱚᱪᱚ ᱠᱚᱢᱮ, ᱨᱮᱸᱜᱮᱡ ᱠᱮᱫ ᱵᱚᱱᱟ᱾ ᱦᱮᱸ, ᱞᱚᱜᱚᱱ, ᱞᱚᱜᱚᱱ᱾ ᱢᱟ, ᱱᱚᱣᱟ ᱵᱚᱫᱚᱞ ᱛᱮ ᱮᱴᱟᱜ ᱠᱤᱪᱷᱩ ᱠᱚᱨᱮ᱾ ᱠᱟᱹᱢᱤ ᱠᱚ ᱜᱚᱲᱚ ᱟᱹᱛᱤᱧ ᱢᱮ᱾ ᱚᱱᱟ ᱫᱚ ᱜᱟᱱᱚᱜᱼᱟ᱾ ᱢᱟ, ᱵᱟᱠᱷᱟᱡ ᱠᱟᱴᱠᱚᱢ ᱥᱮ ᱟᱨᱚ ᱠᱚ ᱵᱮᱥᱤᱜᱼᱟ᱾ ᱵᱟᱝ, ᱵᱟᱝ, ᱩᱱᱤ ᱞᱟᱹᱭ ᱫᱟᱹᱧ, ᱤᱧ ᱠᱟᱹᱢᱤ ᱠᱚ ᱜᱚᱲᱚ ᱟᱹᱛᱤᱧ ᱱᱚᱰᱮ 2 ᱫᱤᱱ ᱢᱤᱱᱟᱹᱧᱟ, ᱯᱩᱨᱟᱹ 2 ᱫᱤᱱ᱾ 2 ᱫᱤᱱ ᱯᱩᱨᱟᱹ ᱤᱧᱟᱹᱜ ᱟᱱᱰᱟᱨ ᱨᱮ ᱱᱚᱣᱟ ᱚᱲᱟᱜ ᱛᱟᱦᱮᱱᱟ᱾ ᱦᱚᱸ, ᱦᱳᱭ ᱛᱚ, ᱵᱷᱟᱹᱜᱤ ᱵᱩᱫᱽᱫᱷᱤ ᱮᱢ ᱠᱟᱱᱟ, ᱯᱟᱛᱟ ᱨᱮ ᱤᱧ ᱪᱮᱫ ᱮᱢᱟᱭ? ᱦᱮᱸ᱾ ᱵᱟᱢ ᱯᱚᱪᱟᱥ ᱟᱢ ᱛᱚ? ᱡᱚᱢ᱾ ᱦᱚᱸ, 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 ᱦᱚᱸ᱾ ᱮᱠᱫᱚᱢ ᱯᱟᱠᱠᱟ? ᱦᱮᱸ, ᱯᱟᱠᱠᱟ᱾ ᱳᱭ ᱠᱟᱱᱟ, ᱠᱟᱴᱠᱚᱢ ᱠᱮᱫ ᱵᱮᱱᱟ ᱫᱤᱧ ᱢᱟ᱾